ᱱᱚᱣᱟ ᱠᱚ ᱧᱮᱞᱛᱮ ᱤᱧᱟᱹᱜ ᱦᱚᱲᱢᱚ ᱜᱮ ᱡᱚᱞᱚᱱᱚᱜ ᱠᱟᱱ ᱛᱤᱧᱟ᱾ ᱟᱨ ᱩᱱᱤ ᱴᱚᱭᱟᱜᱟᱜ ᱠᱟᱛᱷᱟ ᱟᱸᱡᱚᱢ ᱠᱟᱛᱮ ᱵᱚᱸᱜᱟᱭ ᱫᱟᱹᱲ ᱤᱫᱤ ᱜᱚᱫ ᱠᱮᱜᱼᱟ᱾ ᱢᱟᱱᱟ ᱵᱟᱨᱚᱱᱟ ᱦᱚᱸ ᱵᱟᱭ ᱟᱸᱡᱚᱢ ᱞᱮᱜᱼᱟ᱾ ᱚᱠᱚᱭ ᱛᱤᱥ ᱦᱚᱸ ᱵᱚᱸᱜᱟ ᱵᱟᱭ ᱯᱟᱹᱛᱭᱟᱹᱣ ᱠᱚ ᱛᱟᱦᱮᱱ, ᱛᱮᱦᱮᱧ ᱩᱱᱠᱩᱣᱟᱜ ᱠᱟᱛᱷᱟ ᱟᱸᱡᱚᱢ ᱠᱟᱛᱮ ᱵᱚᱸᱜᱟ ᱛᱷᱟᱱᱮ ᱪᱟᱞᱟᱣ ᱮᱱᱟ ᱟᱨ ᱩᱱᱠᱩ ᱡᱷᱚᱛᱚ ᱦᱚᱲ ᱥᱟᱞᱟᱜ ᱮ ᱵᱚᱸᱜᱟ ᱠᱮᱜᱼᱟ᱾ ᱱᱚᱸᱰᱮ ᱦᱮᱡ ᱥᱟᱶ ᱛᱚᱨᱟ ᱵᱟᱵᱞᱩ ᱯᱩᱨᱟᱹᱯᱩᱨᱤ ᱵᱚᱫᱚᱞ ᱮᱱᱟ᱾ ᱱᱤᱛ ᱤᱧᱟᱹᱜ ᱪᱮᱫ ᱦᱩᱭᱩᱜ ᱛᱤᱧᱟᱹ ᱯᱟᱯᱟ? ᱪᱮᱫ ᱟᱨ ᱦᱩᱭᱩᱜᱼᱟ? ᱦᱟᱛᱚᱢᱤᱭᱟᱜ ᱦᱚᱴᱚᱜ ᱨᱮ ᱵᱟᱵᱮᱨ ᱡᱚᱝ ᱛᱮ ᱟᱠᱟ ᱠᱚᱜ ᱵᱤᱱ᱾ ᱵᱟᱹᱵᱩᱭᱟ, ᱪᱮᱫ ᱮ ᱢᱮᱱ ᱠᱮᱜᱼᱟ? ᱟᱹᱞᱤᱧ ᱫᱚ ᱪᱮᱫᱟᱜ ᱞᱤᱧ ᱜᱩᱡᱩᱜᱼᱟ? ᱜᱩᱡᱩᱜᱼᱟᱭ ᱩᱱᱤ ᱩᱪᱤᱛ ᱵᱟᱹᱦᱩ ᱠᱩᱲᱤ᱾ ᱡᱟᱦᱟᱸ ᱞᱮᱠᱟ ᱨᱮᱜᱮ ᱟᱵᱚᱭᱤᱡ ᱡᱩᱛᱤ ᱢᱟᱹᱭ ᱵᱟᱵᱞᱩ ᱴᱷᱮᱱᱤᱧ ᱡᱟᱶᱟᱭ ᱦᱚᱪᱚᱭᱮ ᱜᱮᱭᱟ᱾ ᱫᱤᱡ ᱟᱠᱟᱱᱟᱢ᱾ ᱟᱢᱮᱢ ᱢᱚᱱᱮ ᱞᱮᱫ ᱛᱟᱦᱮᱸᱫ ᱦᱚᱯᱚᱱ ᱮᱨᱟᱧ ᱵᱟᱵᱞᱩ ᱴᱷᱮᱱ ᱡᱟᱶᱟᱭ ᱞᱮᱠᱷᱟᱱ ᱡᱷᱚᱛᱚ ᱥᱚᱢᱯᱚᱛᱤ ᱟᱢᱟᱜ ᱦᱩᱭᱩᱜᱼᱟ᱾ ᱪᱚᱯᱯᱚᱭ ᱡᱟᱢ ᱵᱟᱝ ᱦᱩᱭ ᱞᱮᱱ᱾ ᱡᱩᱛᱤ ᱱᱚᱣᱟ ᱚᱲᱟᱜ ᱨᱮ ᱠᱤᱢᱤᱱᱮ ᱞᱟᱹᱜᱤᱫ ᱟᱢ ᱟᱨ ᱤᱧ ᱛᱤᱱᱟᱹᱜ ᱞᱟᱝ ᱪᱷᱩᱴᱟᱹᱣ ᱞᱮᱱᱟ, ᱢᱮᱱᱠᱷᱟᱱ ᱵᱟᱹᱱᱩᱜ ᱞᱮᱠᱷᱟᱱ᱾ ᱤᱧ ᱱᱚᱰᱮ ᱱᱮᱪᱲᱮ ᱞᱮᱠᱟᱧ ᱚᱸᱵᱟᱜ ᱟᱠᱟᱱᱟ ᱟᱨ ᱟᱢ ᱤᱧ ᱛᱮᱧᱟᱝ ᱥᱮᱛᱟᱜ ᱟᱹᱭᱩᱵ ᱮᱢ ᱥᱮᱵᱟ ᱡᱚᱛᱚᱱᱮ ᱠᱟᱱᱟ᱾ ᱢᱮᱱᱠᱷᱟᱱ ᱪᱮᱫ ᱮᱢ ᱧᱟᱢ ᱠᱮᱜᱼᱟ? ᱟᱢ ᱠᱷᱟᱹᱛᱤᱨ ᱜᱮᱛᱚ᱾ ᱤᱧ ᱫᱚ ᱟᱨᱦᱚᱸ ᱚᱠᱚᱭᱤᱧ ᱥᱚᱸᱰᱟ ᱠᱮᱫᱮᱭᱟ? ᱯᱟᱹᱦᱤᱞ ᱢᱟ ᱛᱮᱧᱟᱝ ᱟᱢᱟᱜ ᱠᱟᱛᱷᱟ ᱛᱮ ᱫᱩᱲᱩᱵ ᱟᱭ ᱛᱤᱸᱜᱩᱱᱟᱭ, ᱱᱮᱛᱟᱨ ᱢᱟ ᱟᱢᱟᱜ ᱠᱟᱛᱷᱟ ᱜᱮ ᱵᱟᱭ ᱵᱟᱛᱟᱣᱮᱫ᱾ ᱟᱵᱚ ᱢᱟ ᱜᱟᱰᱚᱨ ᱵᱷᱤᱰᱤ ᱞᱮᱠᱟ ᱜᱮ ᱧᱮᱞᱮᱫ ᱵᱚᱱ᱾ ᱦᱮᱸ, ᱦᱟᱹᱲᱩ ᱞᱮᱠᱟ ᱦᱤᱯᱩ ᱞᱮᱱᱠᱷᱟᱱ ᱫᱚ ᱵᱟᱝ ᱜᱟᱱᱚᱜᱼᱟ᱾ ᱡᱟᱦᱟᱱᱟᱜ ᱜᱮ ᱢᱤᱫᱴᱟᱝ ᱪᱟᱞ ᱪᱟᱹᱞᱩ ᱦᱩᱭᱩᱜᱼᱟ᱾ ᱚᱱᱟ ᱦᱚᱸ ᱡᱩᱫᱤ ᱵᱟᱝ ᱜᱟᱱᱚᱜ ᱠᱷᱟᱱ? ᱵᱟᱝ ᱜᱟᱱᱚᱜᱼᱟ ᱢᱟᱱᱮ? ᱤᱧᱤᱧ ᱢᱮᱱᱮᱫ ᱛᱟᱦᱮᱱ᱾ ᱟᱸᱡᱚᱢ ᱢᱮ, ᱟᱢ ᱪᱮᱫ ᱮᱢ ᱪᱤᱠᱟᱹᱭᱟ ᱵᱟᱢ ᱪᱤᱠᱟᱹᱭᱟ ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱜᱟᱯᱟ ᱠᱷᱚᱱ ᱱᱚᱣᱟ ᱨᱮᱱᱟᱜ ᱪᱟᱹᱵᱤ ᱠᱟᱹᱴᱷᱤ ᱤᱧ ᱴᱷᱮᱱ ᱛᱟᱦᱮᱱᱟ᱾ ᱡᱷᱚᱛᱚ ᱦᱚᱲ ᱤᱧᱟᱹᱜ ᱠᱟᱛᱷᱟ ᱯᱮ ᱟᱸᱡᱚᱢᱟ᱾ ᱟᱞᱚᱢ ᱵᱷᱟᱵᱽᱱᱟᱜᱼᱟ, ᱚᱱᱟ ᱠᱚᱫᱚ ᱡᱷᱚᱛᱚᱧ ᱴᱷᱤᱠ ᱴᱷᱟᱠ ᱜᱚᱫ ᱠᱟᱜᱼᱟ᱾ ᱳᱦ, ᱮᱭᱟ ᱡᱟᱱᱤᱭᱟ, ᱟᱢ ᱫᱚ ᱚᱠᱟᱨᱮᱭᱟ? ᱳᱦ, ᱳᱦ, ᱟᱦ, ᱦᱳ, ᱦᱳ, ᱦᱳ᱾ ᱟᱦ, ᱩᱱᱤ ᱛᱚ, ᱟᱦ, ᱩᱱᱤ ᱛᱚ᱾ ᱮᱭ, ᱚᱠᱟᱛᱮᱢ ᱦᱤᱡᱩᱜ ᱠᱟᱱᱟ? ᱡᱟᱱ ᱜᱩᱨᱩ ᱢᱮᱱᱟᱭᱟ ᱠᱤ? ᱩᱱᱤ ᱥᱟᱞᱟᱜ ᱤᱧ ᱧᱮᱯᱮᱞᱚᱜ ᱤᱧ ᱦᱮᱡ ᱟᱠᱟᱱᱟ᱾ ᱚᱠᱚᱱᱛᱟᱜ ᱠᱷᱚᱱᱮᱢ ᱦᱤᱡᱩᱜ ᱠᱟᱱᱟ? ᱪᱤᱱᱟᱜ ᱵᱤᱱ ᱢᱮᱱᱮᱜᱼᱟ? ᱤᱧ ᱫᱚ ᱠᱟᱧ ᱧᱩᱛᱩᱢᱟᱱᱟ᱾ ᱳᱦᱳ, ᱱᱩᱭ ᱦᱚᱲ ᱨᱚᱲ ᱵᱟᱭ ᱵᱩᱡᱷᱟᱹᱣᱟ, ᱤᱧ ᱢᱩᱰᱟᱹ ᱨᱚᱲ ᱵᱟᱹᱧ ᱵᱩᱡᱷᱟᱹᱣᱟ᱾ ᱤᱧ ᱠᱳᱞᱠᱟᱛᱟ ᱥᱮ ᱟᱭᱟ ᱦᱟᱭ, ᱡᱟᱱ ᱵᱟᱵᱟ ᱥᱟᱛᱷᱮ ᱫᱮᱠᱷᱟ ᱠᱚᱨᱮᱜᱟ᱾ ᱥᱮᱱ ᱢᱮ ᱡᱩ, ᱵᱟᱹᱵᱩ ᱦᱚᱱᱴᱟᱜ ᱢᱮᱱᱟᱜ ᱜᱮᱭᱟ᱾ ᱱᱩᱭ ᱥᱟᱲᱟ ᱠᱟᱭᱟ ᱱᱤᱛᱚᱜ ᱮ ᱵᱩᱡᱷᱟᱹᱣ ᱠᱮᱜᱼᱟ᱾ ᱡᱚᱦᱟᱨ ᱜᱮ ᱡᱟᱱ ᱵᱟᱵᱟ᱾ ᱚᱠᱚᱭ ᱟᱹᱵᱤᱱ ᱫᱚ? ᱜᱤᱨᱤᱥ ᱟᱡ ᱵᱟᱵᱟ᱾ ᱴᱷᱤᱠ ᱜᱮᱭᱟ, ᱫᱩᱲᱩᱵ ᱵᱤᱱ᱾ ᱜᱤᱨᱤᱥ ᱤᱧᱤᱡ ᱢᱟᱨᱮ ᱜᱟᱛᱮ᱾ ᱱᱮᱛᱟᱨ ᱫᱚ ᱩᱱᱤ ᱚᱠᱟᱨᱮ? ᱡᱮᱦᱳᱞ ᱨᱮ᱾ ᱡᱮᱦᱳᱞ ᱨᱮ ᱢᱮᱱᱟᱭᱟ? ᱦᱳᱭ, ᱟᱨ ᱩᱱᱤ ᱡᱮᱦᱳᱞ ᱨᱮ ᱵᱷᱮᱡᱟ ᱟᱠᱟᱫᱮᱭᱟ ᱤᱧ ᱛᱮᱧᱟᱝ ᱜᱮ᱾ ᱩᱱᱤ ᱟᱞᱮ ᱵᱚᱨᱵᱟᱫ ᱪᱟᱵᱟ ᱟᱠᱟᱫ ᱞᱮᱭᱟᱭ᱾ ᱢᱚᱱᱮ ᱢᱮᱱᱮᱫ ᱛᱤᱧᱟᱹ ᱜᱚᱡ ᱩᱛᱟᱹᱨᱤᱭᱟᱹᱧ᱾ ᱛᱟᱦᱞᱮ ᱤᱧ ᱪᱮᱫ ᱪᱤᱠᱟᱹ ᱦᱩᱭᱩᱜ ᱛᱤᱧᱟ? ᱡᱩᱫᱤ ᱵᱤᱱ ᱢᱮᱱᱠᱷᱟᱱ ᱤᱧᱟᱜ ᱢᱟᱱᱛᱟᱨ ᱫᱟᱲᱮ ᱛᱮ ᱩᱱᱤ ᱫᱚᱧ ᱜᱚᱡ ᱜᱤᱰᱤ ᱠᱟᱭᱟ᱾ ᱵᱟᱝ, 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 ᱚᱱᱠᱟ ᱛᱮᱢᱟ ᱤᱧ ᱫᱚᱭ ᱨᱟᱺᱰᱤ ᱩᱛᱟᱹᱨᱚᱜᱼᱟᱭ᱾ ᱤᱧ ᱤᱧᱤᱡ ᱜᱟᱛᱮ ᱞᱟᱹᱜᱤᱫ ᱛᱮ ᱡᱚᱛᱚᱣᱟᱜ ᱤᱧ ᱪᱤᱠᱟᱹ ᱫᱟᱲᱮᱭᱟᱜᱼᱟ᱾ ᱚᱱᱟ ᱛᱮᱜᱮ ᱛᱚ ᱟᱹᱵᱤᱱ ᱴᱷᱮᱱ ᱞᱤᱧ ᱥᱮᱴᱮᱨ ᱟᱠᱟᱱᱟ, ᱡᱟᱱ ᱵᱟᱵᱟ᱾ ᱚᱱᱟᱛᱮ ᱤᱧᱟᱜ ᱢᱮᱱ, ᱚᱠᱟ ᱛᱤ ᱤᱧ ᱫᱟᱹᱭ ᱪᱮᱛᱟᱱ ᱨᱮ ᱨᱟᱠᱟᱵ ᱟᱠᱟᱫ ᱟᱭ, ᱚᱱᱟ ᱛᱤ ᱟᱨ ᱡᱟᱸᱜᱟ ᱧᱩᱨ ᱠᱚᱜ ᱛᱟᱭ ᱢᱟ, ᱡᱟᱱ ᱵᱟᱵᱟ᱾ ᱵᱟᱹᱠᱤ ᱫᱚ ᱱᱟᱜ ᱤᱧᱤᱧ ᱧᱮᱞᱮᱜᱼᱟ᱾ ᱨᱤᱯᱳᱨᱴ ᱢᱟ ᱮᱠᱫᱚᱢ ᱱᱚᱨᱢᱟᱞ ᱧᱮᱞᱚᱜ ᱠᱟᱱᱟ, ᱢᱮᱱᱠᱷᱟᱱ ᱪᱮᱫ ᱠᱷᱚᱱ ᱪᱮᱫ ᱪᱤᱠᱟᱹᱭᱮᱱᱟ ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱵᱞᱩ, ᱴᱟᱴᱠᱟ ᱪᱤᱠᱟᱹᱛᱮ ᱟᱢ ᱵᱟᱵᱟᱭ ᱱᱚᱝᱠᱟᱭᱮᱱᱟ? ᱮᱠᱵᱟᱨᱮ ᱵᱤᱪᱷᱱᱟᱹ ᱨᱮ ᱜᱤᱛᱤᱡ ᱩᱛᱟᱹᱨ ᱮᱱᱟ᱾ ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮ ᱦᱳ, ᱡᱟᱦᱟᱸ ᱛᱤᱱᱟᱹᱜ ᱜᱮ ᱴᱟᱠᱟ ᱞᱟᱜᱟᱣ ᱦᱚᱪᱚᱣᱟᱱ, ᱤᱧ ᱛᱮᱧᱟᱝ ᱫᱚᱵᱚᱱ ᱵᱮᱥ ᱨᱩᱣᱟᱹᱲᱮᱭᱟ᱾ ᱫᱟᱹᱭᱱᱟ᱾ ᱦᱟᱭ ᱪᱚᱨᱪᱟ ᱫᱚ ᱱᱤᱛᱚᱜ ᱪᱮᱫ ᱮ ᱪᱤᱠᱟᱹᱭᱟ? ᱠᱟᱹᱠᱤ ᱟᱭᱳ, ᱟᱢ ᱫᱚ ᱢᱚᱴᱷᱮ ᱟᱞᱚᱢ ᱵᱷᱟᱹᱵᱤᱜᱼᱟ᱾ ᱵᱟᱵᱟ ᱵᱮᱥ ᱞᱟᱹᱜᱤᱫ ᱜᱤᱧ ᱪᱷᱩᱴᱟᱹᱣ ᱟᱠᱟᱱᱟ᱾ ᱞᱟᱹᱠᱛᱤ ᱨᱮ ᱵᱤᱫᱮᱥ ᱠᱷᱚᱱᱟᱜ ᱥᱯᱮᱥᱟᱞᱤᱥᱴ ᱤᱧ ᱟᱹᱜᱩ ᱠᱚᱣᱟ᱾ ᱟᱸᱡᱚᱢ ᱢᱮ, ᱡᱟᱦᱟᱸ ᱞᱮᱠᱟ ᱛᱮᱜᱮ ᱵᱟᱵᱟ ᱫᱚ ᱩᱥᱟᱹᱨᱟ ᱵᱮᱥ ᱨᱩᱣᱟᱹᱲᱮᱢ᱾ ᱪᱮᱫᱟᱜ? ᱩᱱᱤ ᱛᱟᱭᱱᱚᱢ ᱟᱨ ᱡᱟᱦᱟᱸᱭ ᱵᱚᱱ ᱵᱮᱢᱟᱨᱚᱜ ᱢᱟ ᱵᱟ? ᱱᱚᱣᱟ ᱫᱚ ᱪᱮᱫ ᱵᱤᱱ ᱞᱟᱹᱭᱮᱫᱼᱟ ᱟᱭᱳ? ᱪᱮᱫᱟᱜ ᱟᱯᱮ ᱫᱚ ᱯᱟᱜᱽᱞᱟ ᱠᱚ ᱞᱮᱠᱟ ᱯᱮ ᱵᱚᱠᱟᱜ ᱠᱟᱱᱟ? ᱵᱚᱠᱟᱜ ᱨᱮᱱᱟᱜ ᱫᱚ ᱪᱮᱫ ᱭᱟ ᱢᱮᱱᱟᱜᱼᱟ ᱛᱤᱧᱟᱝ? ᱤᱧ ᱫᱟᱹᱭ ᱢᱟᱭ ᱛᱷᱟᱨ ᱛᱷᱟᱨᱟᱣ ᱪᱟᱵᱟᱭᱮᱱ ᱫᱚ᱾ ᱤᱧᱟᱜ ᱠᱟᱛᱷᱟ ᱫᱚᱠᱚ ᱟᱸᱡᱚᱢ ᱛᱮ, ᱢᱚᱱᱮ ᱞᱮ ᱱᱩᱭ ᱵᱟᱹᱦᱩ ᱠᱩᱲᱤ ᱫᱚ ᱞᱚᱠᱠᱷᱤ ᱞᱮᱠᱟᱱᱟᱭ᱾ ᱚᱠᱟ ᱨᱮᱱᱟ? ᱱᱩᱭ ᱢᱟᱧ ᱧᱮᱞᱮ ᱠᱟᱱ ᱰᱟᱹᱱ ᱞᱮᱠᱟᱱᱤᱡ᱾ ᱵᱤᱢᱚᱞᱟ! ᱤᱧ ᱫᱚ ᱵᱟᱹᱲᱤᱡ ᱪᱮᱫ ᱤᱧ ᱞᱟᱹᱭ ᱠᱮᱫ ᱛᱮ? ᱚᱠᱟ ᱦᱤᱞᱳᱜ ᱠᱷᱚᱱ ᱱᱩᱭ ᱵᱟᱹᱦᱩ ᱠᱩᱲᱤ ᱱᱚᱣᱟ ᱚᱲᱟᱜ ᱮ ᱞᱮᱵᱮᱫ ᱟᱠᱟᱫ, ᱱᱚᱣᱟ ᱚᱲᱟᱜ ᱵᱟᱹᱲᱤᱡ ᱪᱟᱵᱟᱭᱮᱱᱟ᱾ ᱦᱚᱢᱚᱱᱤᱧ ᱠᱩᱲᱤ ᱡᱤᱦᱚᱞ ᱮ ᱪᱟᱞᱟᱣ ᱮᱱᱟ᱾ ᱦᱚᱢᱚᱱᱤᱧ ᱠᱩᱲᱤ ᱨᱟᱜ ᱨᱟᱜ ᱛᱮ ᱞᱟᱛᱚᱟᱜ ᱪᱟᱵᱟᱭᱮᱱᱟᱭ᱾ ᱟᱨ ᱟᱢ ᱱᱚᱛᱮ ᱟᱡᱟᱨ ᱨᱮᱢ ᱯᱟᱲᱟᱣ ᱮᱱᱟ᱾ ᱩᱠᱩᱨ? ᱱᱩᱱᱫᱤᱱ ᱫᱚ ᱵᱟᱵᱚᱱ ᱪᱤᱠᱟᱹ ᱟᱠᱟᱱᱟ, ᱟᱨ ᱱᱩᱭ ᱵᱟᱹᱦᱩ ᱦᱮᱡ ᱛᱚᱨᱟ ᱠᱷᱟᱱ ᱜᱮ᱾ ᱵᱤᱢᱚᱞᱟ! ᱵᱟᱵᱟ, ᱠᱟᱹᱠᱤ ᱟᱭᱳ, ᱫᱟᱭᱟ ᱠᱟᱛᱮ ᱟᱢᱮᱢ ᱛᱷᱤᱨᱚᱜᱼᱟ? ᱵᱟᱵᱟ ᱵᱟᱵᱞᱩ, ᱵᱟᱹᱦᱩ ᱟᱹᱲᱤᱥ ᱠᱟᱛᱮ ᱫᱟᱹᱲ ᱠᱮᱜᱼᱟᱭ᱾ ᱛᱩ ᱠᱟᱹᱴᱤᱡ ᱵᱩᱡᱷᱟᱹᱣᱟᱭ ᱢᱮ᱾ ᱴᱷᱤᱠ ᱜᱮᱭᱟ ᱵᱟᱵᱟ᱾ ᱞᱚᱠᱠᱷᱤ, ᱨᱟᱜᱮᱜ ᱟᱢ ᱪᱮᱫᱟᱜ? ᱟᱢ ᱜᱮ ᱞᱟᱹᱭ ᱢᱮ, ᱤᱧ ᱪᱮᱫ ᱩᱱᱟᱹᱜ ᱤᱧ ᱚᱞᱚᱠᱠᱷᱤᱭᱟ? ᱤᱧ ᱦᱮᱡ ᱛᱟᱭᱚᱢ ᱠᱷᱟᱱ ᱜᱮ ᱵᱟᱵᱟᱭ ᱨᱩᱣᱟᱹᱜ ᱠᱟᱱᱟ᱾ ᱫᱩᱨ ᱵᱟᱵᱟ, ᱟᱢ ᱢᱟᱢ ᱵᱟᱰᱟᱭ ᱜᱮᱭᱟ ᱤᱧ ᱱᱚᱣᱟ ᱠᱚ ᱠᱟᱛᱷᱟ ᱵᱟᱹᱧ ᱯᱟᱹᱛᱭᱟᱹᱣᱟᱜ ᱜᱮᱭᱟ᱾ ᱱᱚᱣᱟ ᱠᱚᱫᱚ ᱪᱮᱫᱟᱜ ᱵᱚᱦᱚᱜ ᱨᱮᱢ ᱟᱹᱜᱩᱭᱮᱫᱼᱟ? ᱢᱮᱱᱠᱷᱟᱱ ᱟᱭᱳ ᱡᱮ᱾ ᱟᱢ ᱠᱟᱹᱠᱤ ᱟᱭᱳᱣᱟᱜ ᱠᱟᱛᱷᱟ ᱢᱚᱴᱷᱮ ᱟᱞᱚᱢ ᱞᱩᱛᱩᱨᱟᱜᱼᱟ᱾ ᱟᱢ ᱤᱫᱤ ᱠᱟᱛᱮ ᱤᱧᱟᱹᱜ ᱢᱚᱱᱮ ᱨᱮ ᱵᱟᱹᱲᱤᱡ ᱩᱭᱦᱟᱹᱨ ᱵᱷᱟᱵᱽᱱᱟ ᱜᱮ ᱵᱟᱹᱱᱩᱜ ᱟᱱᱟ᱾ ᱢᱮᱱᱠᱷᱟᱱ ᱩᱱᱠᱩ ᱢᱟᱛᱚ ᱵᱟᱹᱲᱤᱡ ᱠᱚ ᱢᱚᱱᱮᱧ ᱠᱟᱱᱟ᱾ ᱚᱱᱟ ᱠᱚᱫᱚ ᱵᱟᱫ ᱠᱟᱜ ᱢᱮᱥᱮ᱾ ᱟᱠᱷᱟᱭ ᱢᱩᱠᱷᱟᱹᱭ ᱛᱮ ᱵᱚᱦᱚᱜ ᱪᱮᱫᱟᱜ ᱮᱢ ᱵᱟᱹᱲᱤᱡᱮᱫ ᱛᱤᱧᱟ? ᱯᱞᱤᱡ ᱞᱚᱠᱠᱷᱤ, ᱯᱞᱤᱡ, ᱯᱞᱤᱡ᱾ ᱪᱮᱞᱮᱱᱟ ᱫᱟᱹᱭ, ᱡᱚᱢ ᱜᱮ ᱵᱟᱢ ᱡᱚᱢᱮᱫ ᱫᱚ, ᱪᱮᱫ ᱫᱚ ᱚᱱᱠᱟᱢ ᱩᱭᱦᱟᱹᱨᱮᱜᱼᱟ? ᱟᱵᱚ ᱚᱲᱟᱜ ᱠᱚ ᱵᱟᱹᱲᱤᱡ ᱪᱟᱵᱟᱭᱮᱱᱟ, ᱚᱱᱟᱜᱮ ᱟᱹᱰᱤ ᱜᱟᱱᱤᱧ ᱩᱭᱦᱟᱹᱨ ᱟᱹᱪᱩᱨᱮᱜᱼᱟ᱾ ᱟᱱᱴᱤ ᱢᱤᱫ ᱧᱤᱫᱟᱹ ᱵᱟᱭ ᱡᱟᱹᱯᱤᱫ ᱟᱠᱟᱫᱼᱟ, ᱵᱟᱰᱟᱭᱟ ᱵᱤᱱ? ᱟᱸᱡᱚᱢ ᱢᱮ ᱠᱟᱹᱠᱤ ᱟᱭᱳ, ᱱᱚᱝᱠᱟ ᱜᱮ ᱡᱩᱫᱤ ᱫᱤᱱᱟᱹᱢ ᱩᱭᱦᱟᱹᱨ ᱵᱷᱟᱵᱽᱱᱟᱭᱟ, ᱟᱢᱟᱜ ᱦᱚᱲᱢᱚ ᱜᱮ ᱵᱟᱹᱲᱤᱡᱚᱜ ᱛᱟᱢᱟ᱾ ᱦᱚᱲᱢᱚ ᱨᱮᱱᱟᱜ ᱠᱟᱛᱷᱟ ᱫᱚ ᱵᱟᱹᱧ ᱩᱭᱦᱟᱹᱨ ᱵᱷᱟᱵᱽᱱᱟᱭᱮᱜᱼᱟ ᱵᱮᱴᱟ᱾ ᱢᱤᱫ ᱧᱤᱫᱟᱹᱧ ᱩᱭᱦᱟᱹᱨ ᱵᱷᱟᱵᱽᱱᱟ ᱟᱠᱟᱫ ᱠᱷᱟᱹᱞᱤ ᱵᱟᱹᱦᱩᱣᱟᱜ ᱠᱟᱛᱷᱟ᱾ ᱢᱮᱱᱠᱷᱟᱱ ᱪᱮᱫᱟᱜ? ᱵᱟᱵᱞᱩ, ᱦᱚᱞᱟ ᱨᱟᱹᱜᱤ ᱡᱷᱩᱠ ᱛᱮ ᱵᱟᱹᱦᱩ ᱪᱮᱫ ᱠᱚᱪᱚᱭ ᱨᱚᱲ ᱯᱟᱨᱚᱢ ᱟᱠᱟᱫ᱾ ᱵᱟᱝ ᱟᱭᱳ, ᱚᱱᱠᱟᱱ ᱠᱟᱛᱷᱟ ᱫᱚ ᱪᱮᱫᱟᱜ ᱵᱤᱱ ᱞᱟᱹᱭᱮᱜᱼᱟ? ᱟᱢ ᱵᱟᱵᱟᱣᱟᱜ ᱱᱚᱣᱟ ᱚᱵᱚᱥᱛᱟ ᱧᱮᱞᱛᱮ ᱨᱟᱹᱜᱤ ᱠᱟᱛᱮ ᱪᱮᱫ ᱠᱚᱧ ᱢᱮᱱ ᱯᱟᱨᱚᱢ ᱟᱠᱟᱫᱼᱟ᱾ ᱵᱟᱹᱦᱩ ᱯᱟᱞᱮ ᱛᱤᱱᱟᱹᱜ ᱜᱟᱱ ᱪᱚᱭ ᱟᱹᱲᱤᱥ ᱟᱠᱟᱱᱟ᱾ ᱚᱱᱟ ᱠᱚᱫᱚ ᱪᱮᱫ ᱦᱚᱸ ᱵᱟᱹᱧ ᱢᱚᱱᱮ ᱟᱠᱟᱫᱼᱟ ᱟᱭᱳ᱾ ᱱᱚᱣᱟ ᱫᱚ ᱪᱮᱫ ᱮᱢ ᱢᱮᱱᱮᱫᱼᱟ ᱠᱟᱹᱠᱤ ᱟᱭᱳ? ᱵᱟᱹᱦᱩ ᱫᱚ ᱢᱚᱴᱷᱮ ᱵᱟᱭ ᱟᱹᱲᱤᱥ ᱟᱠᱟᱱᱟ᱾ ᱟᱪᱪᱷᱟ ᱦᱮᱸ ᱦᱳ, ᱟᱢ ᱵᱟᱵᱟ ᱢᱟ ᱪᱮᱛᱟ ᱫᱤᱞᱞᱤᱢ ᱤᱫᱤ ᱞᱟᱹᱜᱤᱫ ᱫᱚ, ᱚᱱᱟ ᱨᱮᱱᱟᱜ ᱪᱮᱫ ᱮᱢ ᱵᱮᱵᱚᱥᱛᱟ ᱠᱮᱜᱼᱟ? ᱦᱳᱭ ᱦᱳ ᱢᱟᱢᱚ, ᱚᱱᱟ ᱪᱮᱥᱴᱟ ᱨᱮᱜᱮ ᱢᱤᱱᱟᱹᱧᱟ᱾ ᱵᱟᱨ ᱯᱮ ᱫᱤᱱ ᱵᱷᱤᱛᱨᱤ ᱜᱮ ᱡᱟᱹᱱᱤᱡ ᱪᱟᱞᱟᱣ ᱦᱩᱭᱩᱜᱼᱟ᱾ ᱞᱚᱠᱠᱷᱤᱧ ᱪᱟᱞᱟᱜ ᱠᱟᱱᱟ᱾ ᱟᱪᱪᱷᱟ ᱢᱟ᱾ ᱪᱮᱫ ᱱᱟ? ᱵᱟᱯᱞᱟ ᱠᱟᱛᱮ ᱢᱤᱫ ᱪᱟᱸᱫᱚ ᱟᱹᱣᱨᱤ ᱦᱩᱭᱩᱜ ᱨᱮᱜᱮ ᱟᱢ ᱫᱚ ᱦᱚᱯᱚᱱ ᱮᱨᱟ ᱟᱧᱪᱟᱨᱮᱢ ᱜᱟᱹᱴ ᱠᱮᱫᱮᱭᱟ ᱥᱮ ᱪᱮᱫ ᱱᱟ? ᱢᱚᱱᱮ ᱡᱚᱝ ᱠᱟᱱᱟᱢ ᱦᱟᱢᱚᱨ ᱡᱟᱠ ᱟᱹᱢᱵᱽᱨᱟᱹᱣ ᱠᱟᱛᱮ ᱨᱟᱹᱱᱤ ᱞᱮᱠᱟᱢ ᱫᱩᱲᱩᱵ ᱠᱚᱜᱼᱟ ᱵᱟᱝ? ᱟᱨ ᱟᱞᱮ ᱫᱚ ᱡᱩᱜᱤ ᱞᱮᱠᱟᱞᱮ ᱠᱚᱭ ᱵᱟᱲᱟᱭᱟ ᱵᱟᱝ? ᱵᱟᱝᱟ, ᱚᱱᱠᱟᱱᱟᱜ ᱫᱚ ᱤᱧᱟᱹᱜ ᱢᱚᱱᱮ ᱨᱮ ᱪᱮᱫ ᱦᱚᱸ ᱵᱟᱹᱱᱩᱜ ᱟᱹᱱᱤᱡ᱾ ᱚᱠᱚᱭᱮᱢ ᱟᱭᱳ ᱠᱟᱱᱟ ᱦᱮᱸ? ᱟᱸᱡᱚᱢ ᱢᱮ, ᱡᱟ ᱦᱩᱭ ᱨᱮᱱᱟᱜ ᱢᱟ ᱦᱩᱭᱮᱱᱟ᱾ ᱛᱤᱱᱟᱹᱜ ᱜᱟᱱ ᱴᱟᱠᱟ ᱯᱩᱭᱥᱟᱹᱢ ᱧᱟᱢ ᱞᱮᱠᱷᱟᱱ ᱟᱢ ᱤᱧᱤᱡ ᱦᱚᱯᱚᱱ ᱴᱷᱮᱱ ᱠᱷᱚᱱᱟᱜ ᱡᱟᱭᱡᱩᱜᱽ ᱞᱟᱹᱜᱤᱫ ᱮᱢ ᱥᱟᱦᱟᱜᱼᱟ, ᱢᱟᱱᱮᱢ ᱡᱟᱶᱟᱭ ᱩᱪᱟᱹᱲᱚᱜᱼᱟ᱾ ᱤᱧᱟᱜ ᱢᱮᱱ, ᱱᱚᱣᱟ ᱚᱲᱟᱜ ᱨᱮ ᱵᱟᱵᱟ, ᱱᱚᱣᱟ ᱟᱹᱛᱩ ᱨᱮᱦᱚᱸ ᱟᱞᱚᱧ ᱧᱮᱞ ᱧᱟᱢ ᱢᱮᱢᱟ᱾ ᱡᱟᱶᱟᱭ? ᱤᱧᱤᱧ ᱡᱟᱶᱟᱭᱚᱜᱼᱟ? ᱱᱚᱣᱟ ᱫᱚ ᱪᱮᱫ ᱵᱤᱱ ᱞᱟᱹᱭᱮᱫᱼᱟ ᱟᱭᱳ? ᱦᱚᱯᱚᱱ ᱵᱤᱱ ᱵᱟᱹᱜᱤ ᱠᱟᱛᱮ? ᱮ ᱢᱟᱹᱭᱡᱩ, ᱛᱤᱱ ᱵᱷᱳᱨ ᱟᱢ ᱱᱚᱣᱟ ᱚᱲᱟᱜ ᱠᱷᱚᱱ ᱵᱟᱢ ᱩᱰᱩᱠ ᱪᱟᱞᱟᱜ ᱠᱟᱱᱟ, ᱩᱱ ᱵᱷᱳᱨ ᱦᱚᱯᱚᱱᱤᱧ ᱠᱩᱲᱤ ᱱᱚᱣᱟ ᱚᱲᱟᱜ ᱨᱮ ᱵᱟᱹᱧ ᱡᱟᱶᱟᱭ ᱫᱟᱲᱮᱭᱟᱭ ᱠᱟᱱᱟ᱾ ᱱᱤᱛ ᱜᱮ ᱱᱚᱣᱟ ᱚᱲᱟᱜ ᱠᱷᱚᱱᱮᱢ ᱩᱰᱩᱠ ᱪᱟᱞᱟᱜᱼᱟ, ᱵᱩᱡᱷᱟᱹᱣ ᱠᱮᱜ ᱟᱢ? ᱮᱭ! ᱠᱟᱛᱷᱟᱴᱟᱜ ᱮᱢ ᱴᱷᱤᱠᱟᱹ ᱫᱚᱦᱚ ᱠᱟᱜᱼᱟ᱾ ᱵᱤᱧ ᱵᱚᱸᱜᱟ ᱟᱭᱳ, ᱚᱠᱟ ᱡᱚᱱᱚᱢ ᱨᱤᱧ ᱯᱟᱯ ᱞᱮᱫ ᱛᱮ ᱛᱮᱦᱮᱧ ᱱᱚᱣᱟ ᱠᱚᱢ ᱧᱮᱞ ᱟᱸᱡᱚᱢ ᱦᱚᱪᱚᱧ ᱠᱟᱱᱟ? ᱭᱳ ᱵᱤᱧ ᱵᱚᱸᱜᱟ ᱟᱭᱳ, ᱤᱧᱟᱜ ᱫᱩᱠ ᱨᱮ ᱵᱤᱯᱚᱫ ᱨᱮ ᱟᱢᱜᱮᱢ ᱚᱣᱟᱨ ᱞᱤᱫᱤᱧᱟ᱾ ᱛᱮᱦᱮᱧ ᱡᱟᱶᱟᱭ ᱚᱲᱟᱜ ᱨᱮ ᱱᱚᱝᱠᱟ ᱮᱴᱠᱮᱴᱚᱬᱮ ᱥᱤᱨᱡᱟᱹᱣ ᱠᱟᱱᱟ ᱡᱮ ᱛᱮᱦᱮᱧ ᱤᱧ ᱡᱟᱶᱟᱭ ᱚᱲᱟᱜ ᱠᱷᱚᱱ ᱠᱚ ᱞᱟᱜᱟ ᱩᱰᱩᱠᱤᱧ ᱠᱟᱱᱟ᱾ ᱚᱱᱟᱛᱮ ᱟᱢ ᱴᱷᱮᱱᱤᱧ ᱱᱮᱦᱚᱨᱚᱜ ᱠᱟᱱᱟ, ᱱᱚᱣᱟ ᱟᱯᱚᱫ ᱠᱷᱚᱱ ᱨᱩᱠᱷᱤᱭᱟᱹ ᱠᱟᱹᱧ ᱢᱮ ᱭᱳ᱾ ᱱᱤᱛᱚᱜ ᱫᱚ ᱟᱢ ᱜᱮ ᱤᱧᱤᱡ ᱟᱥᱟ ᱵᱷᱚᱨᱥᱟ ᱭᱳ᱾ ᱟᱡ ᱠᱷᱚᱱ ᱥᱟᱦᱟᱨᱮ ᱤᱧ ᱫᱚ ᱢᱚᱴᱮ ᱵᱟᱹᱧ ᱛᱟᱦᱮᱸ ᱫᱟᱲᱮᱭᱟᱜᱼᱟ ᱭᱳ᱾ ᱚᱱᱟᱛᱮ ᱤᱧᱤᱧ ᱞᱟᱹᱭ ᱫᱚᱦᱚᱣᱟᱢ ᱠᱟᱱᱟ, ᱟᱢ ᱡᱩᱫᱤ ᱤᱧᱟᱜ ᱱᱮᱦᱚᱨ ᱵᱟᱢ ᱟᱸᱡᱚᱢᱟ, ᱛᱚᱵᱮᱧ ᱞᱟᱹᱭ ᱫᱚᱦᱚᱣᱟᱢ ᱠᱟᱱᱟ, ᱛᱮᱦᱮᱧ ᱤᱧᱟᱜ ᱱᱚᱣᱟ ᱫᱚᱥᱟ ᱠᱷᱟᱹᱛᱤᱨ ᱟᱢ ᱜᱮ ᱫᱟᱹᱭᱤ ᱫᱚ᱾